ᱦᱚᱸ, ᱡᱚᱦᱟᱨ ᱜᱮ᱾ ᱤᱧᱟᱹᱜ ᱧᱩᱛᱩᱢ ᱫᱚ ᱢᱟᱹᱱ ᱫᱩᱠᱷᱩ ᱢᱟᱨᱰᱤ ᱟᱨ ᱤᱧ ᱫᱚ All Odisha PG Student Association ᱨᱤᱱᱤᱡ ᱢᱤᱫ ᱫᱤᱥᱟᱹ ᱩᱫᱩᱜᱤᱭᱟᱹ᱾ ᱟᱫᱚ ᱜᱚᱢᱠᱮ, ᱛᱮᱦᱮᱧ ᱱᱚᱣᱟ ᱵᱷᱚᱸᱡᱽ ᱫᱤᱥᱚᱢ ᱵᱟᱨᱤᱯᱚᱫᱟ ᱡᱟᱦᱟᱸ ᱵᱟᱡᱟᱨ ᱛᱟᱞᱟᱨᱮ ᱡᱟᱦᱟᱸ ᱢᱤᱫᱩᱱ ᱥᱟᱯᱲᱟᱣ ᱞᱮᱱᱟ, ᱱᱚᱣᱟ ᱢᱤᱫᱩᱱ ᱤᱫᱤ ᱠᱟᱛᱮ ᱠᱷᱟᱴᱚ ᱫᱷᱟᱨᱟ ᱠᱟᱛᱷᱟ ᱵᱤᱱ ᱞᱟᱹᱭᱟ, ᱛᱮᱦᱮᱧ ᱪᱮᱫ ᱱᱟᱹᱯᱤᱛ ᱱᱚᱣᱟ ᱢᱤᱫᱩᱱ ᱛᱟᱦᱮᱸ ᱠᱟᱱᱟ? ᱛᱮᱦᱮᱧ ᱢᱤᱫᱩᱱ ᱫᱚ ᱫᱩᱫᱮᱞᱟ ᱞᱮᱱ ᱛᱟᱦᱮᱸᱫ All India Ol Chiki Santali Student Association ᱯᱟᱦᱴᱟ ᱠᱷᱚᱱ᱾ ᱛᱚ, ᱱᱚᱣᱟ ᱨᱮᱱᱟᱜ ᱢᱮᱱ ᱩᱫᱽᱫᱮᱥᱥᱚ ᱵᱟᱝ ᱢᱩᱲ ᱡᱚᱥ ᱫᱚ ᱛᱟᱦᱮᱸ ᱠᱟᱱᱟ ᱪᱮᱫ ᱞᱮᱠᱟᱛᱮ ᱟᱹᱛᱩ ᱟᱹᱛᱩ, ᱚᱲᱟᱜ ᱚᱲᱟᱜ, ᱦᱚᱲ ᱦᱚᱲ ᱴᱷᱮᱱ ᱚᱞ ᱪᱤᱠᱤ ᱵᱚ ᱯᱟᱥᱱᱟᱣ ᱫᱟᱲᱮᱭᱟᱜᱼᱟ, ᱡᱮᱢᱛᱤ ᱡᱚᱛᱚ ᱦᱚᱲ ᱜᱮ ᱚᱞ ᱪᱤᱠᱤ ᱛᱮᱠᱚ ᱚᱞ ᱫᱟᱲᱮᱭᱟᱜ ᱢᱟ ᱟᱨ ᱠᱚ ᱯᱟᱲᱦᱟᱣ ᱫᱟᱲᱮᱭᱟᱜ ᱢᱟ᱾ ᱱᱚᱣᱟ ᱜᱮ ᱢᱮᱱ ᱩᱫᱽᱫᱮᱥᱥᱚ ᱫᱚ ᱛᱟᱦᱮᱸ ᱠᱟᱱᱟ, ᱵᱟᱝ ᱢᱩᱲ ᱡᱚᱥ ᱫᱚ ᱛᱟᱦᱮᱸ ᱠᱟᱱᱟ᱾ ᱟᱫᱚ ᱜᱚᱢᱠᱮ, ᱛᱮᱦᱮᱧ ᱱᱤᱛ ᱫᱷᱟᱹᱨᱤᱡ ᱦᱚᱸ ᱳᱰᱤᱥᱟ ᱯᱚᱱᱚᱛ ᱨᱮ ᱛᱮᱦᱮᱧ ᱱᱚᱣᱟ ᱥᱟᱱᱛᱟᱲᱤ ᱵᱷᱟᱥᱟ 8 ᱥᱤᱰᱩᱞ ᱨᱮ ᱥᱮᱞᱮᱫ ᱛᱟᱭᱚᱢ ᱦᱚᱸ ᱱᱤᱛ ᱫᱷᱟᱹᱨᱤᱡ ᱦᱚᱸ ᱳᱰᱤᱥᱟ ᱯᱚᱱᱚᱛ ᱨᱮᱱᱟᱜ ᱚᱞᱪᱤᱠᱤ ᱤᱫᱤ ᱠᱟᱛᱮ ᱚᱠᱟ ᱞᱮᱠᱟ ᱥᱛᱷᱤᱛᱤ ᱵᱤᱱ ᱧᱮᱞᱮᱫᱼᱟ? ᱛᱚᱵᱮ ᱱᱤᱛᱚᱜ ᱡᱮᱛᱮᱵᱮᱲᱮ ᱱᱟᱦᱟᱜ ᱟᱵᱚ ᱥᱤᱰᱩᱞ ᱞᱮᱝᱜᱩᱭᱮᱡᱽ ᱵᱟᱝ ᱵᱷᱟᱨᱚᱛ ᱥᱚᱨᱠᱟᱨ ᱢᱟᱱᱱᱚᱛᱟᱭ ᱮᱢᱟᱫᱟᱜᱼᱟ, ᱛᱚ ᱮᱢ ᱠᱮᱫ ᱯᱚᱨᱮ ᱫᱚ ᱵᱟᱹᱭ ᱵᱟᱹᱭᱛᱮ ᱱᱤᱛ ᱫᱚ ᱞᱟᱦᱟᱜ ᱥᱮᱫ ᱜᱮ ᱧᱮᱞᱚᱜ ᱠᱟᱱᱟ᱾ ᱩᱱᱫᱤᱱ ᱡᱟᱦᱟᱸ ᱞᱮᱠᱟ ᱛᱟᱦᱮᱸ ᱠᱟᱱ ᱛᱟᱦᱮᱸᱫ ᱩᱱᱟᱹᱜ ᱫᱚ ᱵᱟᱝᱟ, ᱢᱮᱱᱠᱷᱟᱱ ᱱᱤᱛ ᱫᱚ ᱵᱟᱹᱭ ᱵᱟᱹᱭᱛᱮ ᱥᱠᱩᱞ ᱠᱚᱞᱮᱡᱽ ᱨᱮ, ᱥᱠᱩᱞ ᱨᱮᱢᱟ ᱩᱱᱟᱹᱜ ᱵᱟᱝ ᱪᱟᱹᱞᱩ ᱠᱟᱱᱟ, ᱢᱮᱱᱠᱷᱟᱱ ᱫᱚ ᱠᱚᱞᱮᱡᱽ ᱤᱭᱩᱱᱤᱵᱷᱟᱨᱥᱤᱴᱤ ᱠᱚᱨᱮ ᱫᱚ ᱚᱞ ᱪᱤᱠᱤ ᱛᱮ ᱯᱟᱲᱦᱟᱣ ᱪᱟᱞᱟᱜ ᱠᱟᱱᱟ᱾ ᱟᱫᱚ ᱜᱚᱢᱠᱮ, ᱛᱮᱦᱮᱧ ᱡᱟᱦᱟᱸ ᱥᱤᱠᱠᱷᱟ ᱵᱮᱵᱚᱥᱛᱷᱟ ᱨᱮᱱᱟᱝ ᱡᱩᱫᱤ ᱰᱷᱟᱧᱪᱟ ᱵᱚᱱ ᱧᱮᱞᱟ, ᱡᱟᱦᱟᱸ ᱥᱮᱪᱮᱫ 1 ᱠᱞᱟᱥ ᱠᱷᱚᱱ ᱵᱟᱝ 1 ᱠᱞᱟᱥ ᱠᱷᱚᱱ ᱠᱮᱡᱤ ᱠᱷᱚᱱ ᱯᱤᱡᱤ ᱨᱮᱱᱟᱜ ᱡᱟᱦᱟᱸ ᱞᱟᱦᱟᱱᱛᱤ ᱰᱟᱦᱟᱨ ᱠᱟᱱᱟ, ᱱᱚᱝᱠᱟ ᱡᱤᱱᱤᱥ ᱛᱮᱦᱮᱧ ᱥᱟᱱᱛᱟᱲᱟᱜ ᱯᱟᱹᱨᱥᱤ ᱪᱮ ᱟᱵᱚᱣᱟᱜ ᱯᱟᱹᱨᱥᱤ ᱨᱮ ᱱᱚᱣᱟ ᱵᱟᱝ ᱧᱮᱞ ᱠᱟᱛᱮ ᱛᱮᱦᱮᱧ ᱴᱚᱯ ᱞᱮᱵᱮᱞ ᱨᱮ ᱢᱮᱱᱟᱜᱼᱟ, ᱮᱱᱠᱷᱟᱱ ᱞᱟᱛᱟᱨ ᱞᱮᱵᱮᱞ ᱨᱮ ᱵᱟᱹᱪᱩᱜ ᱟᱱᱟ᱾ ᱮᱱᱠᱷᱟᱱ ᱱᱚᱣᱟ ᱠᱚ ᱤᱫᱤ ᱠᱟᱛᱮ ᱟᱹᱵᱤᱱ ᱪᱮᱫ ᱵᱤᱱ ᱢᱮᱱᱟ? ᱱᱚᱣᱟ ᱢᱟ ᱟᱹᱰᱤ ᱫᱩᱠ ᱨᱮᱭᱟᱜ ᱠᱟᱛᱷᱟ ᱠᱟᱱ ᱜᱮᱭᱟ᱾ ᱡᱚᱛᱚ ᱦᱚᱲᱟᱜ ᱜᱮ ᱫᱟᱭᱤᱛᱛᱚ ᱫᱚ ᱢᱮᱱᱟᱜᱼᱟ᱾ ᱛᱮᱦᱮᱧ ᱜᱟᱨᱰᱤᱭᱟᱱᱟᱜ ᱦᱚᱸ ᱫᱟᱭᱤᱛᱛᱚ ᱢᱮᱱᱟᱜᱼᱟ, ᱥᱟᱶᱛᱟ ᱜᱟᱶᱛᱟ ᱦᱚᱲᱟᱜ ᱦᱚᱸ ᱫᱟᱭᱤᱛᱛᱚ ᱢᱮᱱᱟᱜᱼᱟ᱾ ᱠᱷᱟᱹᱞᱤ ᱯᱟᱹᱴᱷᱩᱣᱟᱹ ᱥᱩᱢᱩᱝ ᱫᱚᱥ ᱠᱟᱛᱮ ᱪᱮ ᱥᱚᱨᱠᱟᱨ ᱥᱩᱢᱩᱝ ᱫᱚᱥ ᱠᱟᱛᱮ ᱫᱚ ᱵᱟᱝ ᱜᱟᱱᱚᱜᱼᱟ᱾ ᱜᱤᱫᱽᱨᱟᱹ ᱡᱩᱫᱤ ᱵᱟᱭ ᱨᱟᱜᱟ, ᱟᱡ ᱟᱭᱳ ᱪᱮᱫ ᱞᱮᱠᱟᱛᱮ ᱴᱷᱤᱠᱟᱹ ᱫᱟᱲᱮᱭᱟᱜᱼᱟ ᱡᱮ ᱵᱟᱝᱟ ᱜᱤᱫᱽᱨᱟᱹ ᱨᱮᱸᱜᱮᱡ ᱟᱠᱟᱱᱟ ᱢᱮᱱᱛᱮ? ᱛᱚ ᱜᱤᱫᱽᱨᱟᱹ ᱵᱟᱭ ᱨᱟᱜ ᱟᱠᱟᱫ ᱵᱷᱳᱨ ᱟᱡ ᱟᱭᱳ ᱫᱚ ᱩᱱᱤᱭᱟᱜ ᱫᱩᱠ ᱵᱟᱭ ᱵᱩᱡᱷᱟᱹᱣ ᱫᱟᱲᱮᱭᱟᱜᱼᱟ᱾ ᱴᱷᱤᱠ ᱚᱱᱠᱟ ᱜᱮ ᱟᱵᱚ ᱦᱚᱸ ᱱᱤᱛ ᱢᱟᱱᱮ ᱨᱟᱜ ᱠᱚᱢᱚᱜ ᱠᱟᱱᱟ, ᱠᱷᱚᱡᱽ ᱠᱚᱢᱚᱜ ᱠᱟᱱᱟ, ᱚᱱᱟ ᱛᱮᱜᱮ ᱯᱟᱞᱮ ᱱᱚᱝᱠᱟ ᱫᱚ ᱧᱮᱞᱚᱜ ᱠᱟᱱᱟ᱾ ᱡᱩᱫᱤ ᱟᱵᱚ ᱴᱷᱤᱠ ᱥᱚᱢᱚᱭ ᱨᱮ ᱵᱚ ᱨᱟᱜᱽ ᱟᱵᱚ, ᱠᱷᱚᱡᱽ ᱟᱵᱚ, ᱮᱱᱠᱷᱟᱱ ᱫᱚ ᱥᱚᱨᱠᱟᱨ ᱯᱟᱞᱮ ᱟᱵᱚ ᱥᱮᱫ ᱮ ᱢᱮᱫ ᱞᱩᱛᱩᱨ ᱟᱨ ᱮ ᱵᱮᱸᱜᱮᱫᱟᱜᱼᱟ ᱢᱮᱱᱛᱮ ᱤᱧᱟᱹᱜ ᱟᱥᱟ᱾ ᱟᱫᱚ ᱜᱚᱢᱠᱮ, ᱛᱮᱦᱮᱧ ᱱᱚᱣᱟ ᱵᱷᱚᱸᱡᱽ ᱫᱤᱥᱚᱢ ᱨᱮ ᱡᱟᱦᱟᱸ, ᱮᱱᱦᱚᱸ ᱱᱤᱛᱚᱜ ᱫᱷᱟᱹᱨᱤᱡ ᱪᱮᱫᱟᱜ ᱟᱵᱚ ᱯᱟᱹᱨᱥᱤ ᱵᱟᱝ ᱠᱚ ᱟᱸᱜᱚᱪ ᱦᱚᱪᱚᱭᱮᱫ? ᱱᱚᱰᱮ ᱫᱚ ᱱᱚᱣᱟ ᱜᱮ ᱞᱟᱹᱭ ᱫᱚᱦᱚᱭᱟ, ᱛᱚ ᱟᱵᱚᱣᱟᱜ ᱜᱚᱨᱚᱡᱽ ᱫᱩᱞᱟᱹᱲ, ᱟᱵᱚᱣᱟᱜ ᱥᱟᱶᱦᱮᱫ ᱪᱮ ᱯᱟᱹᱨᱥᱤ ᱪᱮᱛᱟᱱ ᱨᱮ ᱯᱟᱞᱮ ᱠᱚᱢ ᱧᱚᱜ ᱟᱠᱟᱱᱟ, ᱵᱟᱝ ᱩᱭᱦᱟᱹᱨ ᱠᱚᱢᱚᱜ ᱠᱟᱱ ᱜᱮᱭᱟ᱾ ᱚᱱᱟᱛᱮ ᱯᱟᱞᱮᱱᱚᱜ ᱢᱟᱱᱮ ᱟᱵᱚᱨᱤᱱ ᱠᱚ ᱡᱟᱦᱟᱸ ᱢᱮᱱᱟᱜ ᱟᱠᱟᱫ ᱠᱚᱣᱟ, ᱯᱟᱹᱴᱷᱩᱣᱟᱹ ᱠᱚ, ᱜᱟᱶᱛᱟ ᱠᱚ ᱟᱨ ᱥᱟᱶᱛᱟ ᱨᱤᱱ ᱦᱚᱲ ᱠᱚ, ᱯᱟᱞᱮ ᱚᱱᱟ ᱤᱫᱤᱭᱟᱛᱮ ᱩᱱᱟᱹᱜ ᱵᱟᱝ ᱠᱚ ᱢᱮᱫ ᱞᱩᱛᱩᱨ ᱟᱠᱟᱫ ᱛᱮ ᱱᱟᱥᱮ ᱠᱚᱢ ᱫᱚ ᱧᱮᱞᱚᱜ ᱠᱟᱱᱟ᱾ ᱡᱩᱫᱤ ᱵᱚ ᱪᱟᱦᱟᱣᱟ, ᱛᱟᱦᱚᱞᱮ ᱡᱚᱛᱚ ᱦᱚᱲ ᱜᱮ ᱟᱵᱚᱣᱟᱜ ᱵᱷᱟᱥᱟ ᱪᱮᱛᱟᱱ ᱥᱮᱫ ᱜᱮ ᱨᱟᱠᱟᱵᱼᱟ᱾ ᱟᱨ ᱮᱴᱟᱜ ᱯᱟᱹᱨᱥᱤ ᱨᱮᱭᱟᱜ ᱡᱟᱦᱟᱸ ᱞᱮᱠᱟ ᱠᱤᱥᱟᱹᱬ ᱟᱠᱟᱱᱟ, ᱮᱴᱟᱜ ᱯᱟᱹᱨᱥᱤ ᱡᱟᱦᱟᱸ ᱞᱮᱠᱟ ᱠᱤᱥᱟᱹᱬ ᱟᱠᱟᱱᱟ, ᱚᱱᱠᱟ ᱜᱮ ᱟᱵᱚᱣᱟᱜ ᱯᱟᱹᱨᱥᱤ ᱦᱚᱸ ᱦᱟᱯᱮᱱ ᱫᱤᱱ ᱫᱚ ᱠᱤᱥᱟᱹᱬᱚᱜ ᱜᱮᱭᱟ ᱱᱟᱦᱟᱜ᱾ ᱟᱫᱚ ᱜᱚᱢᱠᱮ, ᱛᱮᱦᱮᱧ ᱱᱚᱣᱟ ᱯᱞᱟᱴᱯᱷᱚᱨᱢ ᱨᱮ, ᱵᱟᱝ ᱥᱮ ᱰᱤᱡᱤᱴᱟᱞ ᱯᱞᱟᱴᱯᱷᱚᱨᱢ ᱨᱮ, ᱥᱳᱥᱟᱞ ᱢᱤᱰᱤᱭᱟ ᱟᱨ ᱵᱟᱝᱠᱷᱟᱱ ᱛᱮᱦᱮᱧ ᱱᱤᱭᱩᱡᱽ ᱯᱮᱯᱟᱨ ᱛᱟᱞᱟ ᱠᱷᱚᱱ ᱟᱹᱰᱤ ᱞᱟᱦᱟ ᱠᱷᱚᱱ, ᱢᱮᱱᱫᱚ 5 ᱥᱟᱞ ᱜᱟᱱ ᱞᱟᱦᱟ ᱠᱷᱚᱱ ᱥᱟᱱᱛᱟᱲᱤ ᱚᱞᱪᱤᱠᱤ ᱢᱟᱪᱮᱫ ᱦᱩᱭᱩᱜ ᱟᱨ ᱵᱟᱝ ᱜᱟᱶᱛᱟ ᱦᱩᱭᱩᱜ ᱟᱨ ᱵᱟᱝ ᱟᱭᱢᱟ ᱠᱚᱢᱤᱴᱤ ᱠᱷᱚᱱ ᱦᱚᱸ ᱰᱤᱢᱟᱱᱰ ᱪᱟᱞᱟᱜ ᱠᱟᱱ ᱛᱟᱦᱮᱸ ᱡᱮ ᱥᱟᱱᱛᱟᱲᱤ ᱛᱮ ᱚᱠᱟ ᱞᱮᱠᱟ ᱠᱮᱡᱤ ᱠᱷᱚᱱ ᱯᱤᱡᱤ ᱫᱷᱟᱹᱨᱤᱡ ᱚᱞᱚᱜ ᱯᱟᱲᱦᱟᱣ ᱨᱮᱱᱟᱜ᱾ ᱛᱚ ᱱᱚᱣᱟ ᱠᱚ ᱤᱫᱤ ᱠᱟᱛᱮ ᱛᱮᱦᱮᱧ ᱫᱷᱟᱹᱨᱤᱡ ᱨᱮᱦᱚᱸ ᱥᱚᱨᱠᱟᱨ ᱱᱚᱣᱟ ᱠᱚ ᱵᱟᱝ ᱮ ᱟᱸᱡᱚᱢ ᱟᱠᱟᱫᱟ ᱟᱨ ᱵᱟᱭ ᱟᱸᱡᱚᱢᱮᱫᱼᱟ᱾ ᱪᱮᱫᱟᱜ? ᱟᱨ ᱡᱟᱦᱟᱸ ᱠᱚ ᱟᱹᱫᱤᱵᱟᱹᱥᱤ ᱵᱟᱝ ᱠᱚ ᱠᱷᱚᱡᱚᱜ ᱠᱟᱱᱟ ᱥᱮ ᱟᱵᱚ ᱠᱚ ᱵᱟᱝ ᱠᱚ ᱠᱷᱚᱡᱚᱜ ᱠᱟᱱᱟ, ᱚᱱᱠᱟᱱᱟᱜ ᱵᱤᱞ ᱠᱮᱵᱤᱱᱮᱴ ᱨᱮ ᱟᱹᱜᱩ ᱠᱟᱛᱮ ᱟᱵᱚ ᱪᱮᱛᱟᱱ ᱨᱮᱠᱚ ᱤᱴᱤᱞᱟᱭᱤᱡᱮᱜᱼᱟ, ᱢᱮᱱᱫᱚ ᱵᱤᱞ ᱠᱚ ᱯᱟᱥᱮᱜᱼᱟ᱾ ᱱᱚᱣᱟ ᱠᱚ ᱪᱮᱫ? ᱛᱚ ᱱᱚᱰᱮ ᱫᱚ ᱱᱚᱣᱟ ᱜᱮᱞᱤᱧ ᱞᱟᱹᱭᱟ, ᱵᱟᱝ ᱟᱹᱞᱤᱧᱟᱜ ᱢᱮᱫ ᱛᱮ, ᱵᱟᱝ ᱟᱹᱞᱤᱧᱟᱜ ᱩᱭᱦᱟᱹᱨ ᱛᱮ ᱱᱚᱰᱮ ᱞᱤᱧ ᱧᱮᱞᱮᱜᱼᱟ, ᱯᱟᱞᱮ ᱟᱵᱚ ᱛᱟᱞᱟᱨᱮ ᱠᱟᱹᱡ ᱥᱟᱹᱜᱟᱹᱭ ᱨᱮᱭᱟᱜ ᱜᱮᱯ ᱛᱟᱦᱮᱱ ᱠᱟᱱᱟ᱾ ᱚᱱᱟᱛᱮ ᱚᱠᱟᱨᱮ ᱚᱠᱟ ᱞᱮᱠᱟ ᱵᱚ ᱰᱤᱢᱟᱱᱰᱟ, ᱚᱱᱟ ᱵᱟᱵᱚ ᱴᱷᱤᱠᱟᱹ ᱫᱟᱲᱮᱭᱟᱜ ᱠᱟᱱᱟ᱾ ᱛᱮᱦᱮᱧ ᱟᱵᱚᱨᱮᱱ ᱜᱮ ᱱᱮᱛᱟ ᱢᱚᱱᱛᱨᱤ ᱢᱮᱱᱟᱜ ᱟᱠᱟᱫ ᱠᱚᱣᱟ, ᱢᱮᱱᱠᱷᱟᱱ ᱩᱱᱠᱩ ᱴᱷᱮᱱ ᱟᱵᱚᱣᱟᱜ ᱵᱷᱚᱨᱥᱟ, ᱢᱮᱱᱫᱚ ᱟᱥᱟ ᱵᱷᱚᱨᱥᱟ ᱵᱚ ᱫᱚᱦᱚᱭᱟ, ᱢᱮᱱᱠᱷᱟᱱ ᱩᱱᱠᱩ ᱡᱟᱦᱟᱸ ᱨᱮ ᱦᱩᱭᱩᱜᱼᱟ, ᱡᱟᱦᱟᱸ ᱨᱮ ᱠᱟᱹᱢᱤ ᱥᱟᱹᱛᱚᱜᱼᱟ ᱩᱱᱠᱩ ᱫᱣᱟᱨᱟ ᱛᱮ, ᱢᱮᱱᱠᱷᱟᱱ ᱩᱱᱠᱩ ᱚᱱᱟ ᱡᱟᱭᱜᱟ ᱨᱮ ᱟᱵᱚᱣᱟᱜ ᱠᱟᱛᱷᱟ ᱵᱟᱠᱚ ᱩᱯᱚᱥᱛᱷᱟᱯᱚᱱᱮᱜᱼᱟ᱾ ᱡᱩᱫᱤ ᱩᱱᱠᱩ ᱚᱱᱟ ᱡᱟᱭᱜᱟ ᱨᱮ ᱟᱵᱚᱣᱟᱜ ᱠᱟᱛᱷᱟ ᱠᱚ ᱩᱯᱚᱥᱛᱷᱟᱯᱚᱱᱟ, ᱯᱟᱞᱮ ᱪᱚ ᱥᱚᱨᱠᱟᱨ ᱢᱮᱫ ᱞᱩᱛᱩᱨᱟᱜᱼᱟ ᱢᱮᱱᱛᱮᱧ ᱟᱥᱟᱭᱟ᱾ ᱛᱮᱦᱮᱧ ᱱᱚᱣᱟ ᱵᱷᱚᱸᱡᱽ ᱫᱤᱥᱚᱢ ᱠᱷᱚᱱ ᱡᱟᱦᱟᱸ ᱛᱤᱱᱟᱹᱜ ᱱᱤᱭᱩᱡᱽ ᱠᱚ ᱧᱮᱞᱚᱜ ᱠᱟᱱᱟ, ᱯᱮᱲᱟ ᱦᱚᱲ ᱠᱚ ᱤᱫᱤ ᱠᱟᱛᱮ ᱚᱠᱟ ᱞᱮᱠᱟᱱ ᱢᱮᱥᱮᱡᱽ? ᱛᱮᱦᱮᱧ ᱱᱚᱣᱟ ᱵᱟᱞᱮ ᱥᱟᱠᱟᱢ ᱱᱤᱭᱩᱡᱽ ᱯᱟᱦᱴᱟ ᱠᱷᱚᱱ ᱤᱧ ᱱᱚᱣᱟ ᱜᱮ ᱩᱱᱠᱩ ᱥᱟᱸᱫᱮᱥ ᱤᱧ ᱮᱢᱟ ᱠᱚᱣᱟ ᱡᱮ ᱵᱟᱝᱟ, ᱱᱚᱣᱟ ᱪᱮᱱᱮᱞ ᱧᱮᱞ ᱯᱮ ᱟᱨ ᱱᱚᱣᱟ ᱪᱮᱱᱮᱞ ᱨᱮ ᱩᱱᱟᱹᱜ ᱵᱮᱥ ᱵᱮᱥ ᱥᱟᱸᱫᱮᱥ ᱮ ᱮᱢᱮᱜᱼᱟ, ᱡᱮ ᱚᱱᱠᱟᱱ ᱠᱟᱛᱷᱟᱭ ᱯᱟᱱᱛᱮᱭᱮᱜᱼᱟ, ᱵᱟᱝᱟ ᱠᱟᱞᱮᱠᱥᱚᱱᱮᱜᱼᱟ, ᱡᱟᱦᱟᱸ ᱫᱚ ᱟᱵᱚ ᱠᱚ ᱩᱫᱽᱜᱟᱹᱣ ᱵᱚᱱ ᱞᱟᱹᱜᱤᱫ, ᱪᱮᱛᱟᱱ ᱥᱮᱫ ᱟᱹᱭᱩᱨ ᱵᱚᱱ ᱞᱟᱹᱜᱤᱫ ᱢᱤᱫᱴᱤᱡ ᱱᱟᱯᱟᱭ ᱦᱚᱨᱮ ᱩᱫᱩᱜ ᱟᱵᱚᱱ ᱠᱟᱱᱟ᱾ ᱚᱱᱟᱛᱮ ᱡᱚᱛᱚ ᱠᱚᱜᱮᱧ ᱱᱮᱦᱚᱨ ᱯᱮᱭᱟ, ᱵᱟᱝ ᱡᱚᱛᱚ ᱠᱚᱜᱮᱧ ᱱᱮᱦᱚᱨ ᱵᱚᱱᱟ ᱡᱮ ᱵᱟᱞᱮ ᱥᱟᱠᱟᱢ ᱱᱤᱭᱩᱡᱽ ᱵᱚᱱ ᱧᱮᱞ ᱢᱟ᱾ ᱱᱚᱣᱟ ᱱᱤᱭᱩᱡᱽ ᱠᱷᱚᱱ ᱟᱵᱚᱣᱟᱜ ᱡᱟᱦᱟᱸ ᱢᱤᱫᱴᱤᱡ ᱨᱟᱠᱟᱵᱚᱜ ᱨᱮᱭᱟᱜ ᱦᱚᱨ, ᱚᱱᱟ ᱱᱚᱰᱮ ᱠᱷᱚᱱ ᱵᱚᱱ ᱧᱟᱢ ᱫᱟᱲᱮᱭᱟᱜᱼᱟ᱾ ᱱᱤᱭᱟᱹ ᱜᱮ ᱢᱮᱱ ᱠᱟᱛᱮᱫ ᱤᱧ ᱤᱧᱟᱹᱜ ᱠᱷᱟᱴᱚ ᱢᱚᱪᱟ ᱫᱚ ᱱᱚᱰᱮ ᱜᱤᱧ ᱛᱷᱩᱠᱟᱹᱢ ᱫᱚᱦᱚ ᱠᱮᱜᱼᱟ᱾ ᱥᱚᱨᱮᱱ, IR MLA, BJP ᱨᱮᱱ ᱡᱤᱞᱟ ᱥᱚᱵᱷᱟᱯᱚᱛᱤ ᱠᱟᱱᱟᱞᱤᱧ, ᱢᱚᱭᱩᱨᱵᱷᱚᱸᱡᱽ ᱵᱟᱨᱤᱯᱟᱫᱟ᱾ ᱟᱫᱚ ᱜᱚᱢᱠᱮ, ᱛᱮᱦᱮᱧ ᱱᱚᱣᱟ All India Ol Chiki Student Union ᱡᱟᱦᱟᱸ ᱛᱮᱦᱮᱧ ᱢᱤᱫᱩᱱ ᱛᱟᱦᱮᱸ ᱞᱮᱱᱟ, ᱛᱮᱦᱮᱧ ᱱᱚᱣᱟ ᱢᱤᱫᱩᱱ ᱨᱮ ᱚᱠᱟ ᱞᱮᱠᱟᱱᱟᱜ ᱜᱟᱞᱚᱪ ᱠᱚ ᱦᱩᱭᱱᱟ, ᱚᱱᱟ ᱠᱚ ᱤᱫᱤ ᱠᱟᱛᱮ ᱞᱟᱹᱭ ᱧᱚᱜ ᱢᱮ᱾ ᱛᱮᱦᱮᱧ ᱵᱷᱟᱨᱚᱛ ᱡᱟᱠᱟᱛ ᱚᱞ ᱪᱤᱠᱤ ᱯᱟᱹᱴᱷᱩᱣᱟᱹ ᱜᱟᱶᱛᱟ ᱯᱟᱦᱴᱟ ᱠᱷᱚᱱᱟᱜ ᱡᱟᱦᱟᱸ ᱢᱤᱫᱩᱱ ᱥᱟᱯᱲᱟᱣ ᱟᱠᱟᱱᱟ, ᱟᱹᱰᱤ ᱥᱟᱨᱦᱟᱣ ᱨᱮᱭᱟᱜ ᱠᱟᱛᱷᱟ᱾ ᱱᱚᱣᱟ ᱜᱟᱶᱛᱟ ᱫᱚ ᱜᱚᱡ ᱞᱮᱱ ᱞᱮᱠᱟᱧ ᱵᱷᱟᱹᱵᱤᱭᱟ, ᱡᱮ ᱠᱟᱹᱲᱣᱟᱹᱨᱟᱢ ᱢᱩᱨᱢᱩ ᱡᱟᱦᱟᱸ ᱦᱤᱞᱳᱜ ᱠᱷᱚᱱ ᱠᱤᱱ ᱫᱟᱱᱟᱝ ᱮᱱᱟ, ᱤᱱᱟᱹ ᱦᱤᱞᱳᱜ ᱠᱷᱚᱱ ᱫᱚ ᱱᱚᱣᱟ ᱫᱚ ᱜᱚᱡ ᱮᱱᱟ᱾ ᱟᱨ ᱱᱚᱣᱟ ᱨᱮᱭᱟᱜ ᱫᱤᱥ ᱦᱩᱫᱤᱥ ᱫᱚ ᱛᱟᱦᱮᱸ ᱠᱟᱱᱟ ᱚᱞ ᱪᱤᱠᱤ ᱯᱟᱹᱴᱷᱩᱣᱟᱹ ᱜᱟᱶᱛᱟ ᱟᱨ ᱚᱞ ᱪᱤᱠᱤ ᱞᱟᱹᱜᱤᱫ ᱛᱮ ᱡᱟᱦᱟᱸ ᱛᱤᱱᱟᱹᱜ ᱦᱩᱞ ᱵᱮᱱᱟᱣ ᱨᱮᱭᱟᱜ ᱠᱟᱛᱷᱟ, ᱱᱚᱣᱟ ᱫᱚ ᱩᱱᱠᱤᱱ ᱠᱤᱱ ᱤᱭᱟᱹ ᱞᱮᱜᱼᱟ᱾ ᱚᱞ ᱪᱤᱠᱤ ᱠᱤᱱ ᱪᱟᱨᱦᱟᱣ ᱞᱟᱹᱜᱤᱫ ᱛᱮ ᱟᱹᱛᱩ ᱟᱹᱛᱩ ᱠᱚ ᱫᱟᱬᱟ ᱞᱮᱜᱼᱟ᱾ ᱚᱱᱟ ᱥᱟᱞᱟᱜ ᱛᱮ ᱥᱚᱝᱵᱤᱫᱷᱟᱱ ᱨᱮ ᱤᱨᱟᱹᱞ ᱫᱷᱟᱯ ᱨᱮ ᱥᱮᱞᱮᱫᱚᱜ ᱞᱟᱹᱜᱤᱫ ᱦᱚᱸ ᱡᱳᱜᱟᱡᱳᱜᱽ ᱢᱤᱫᱴᱟᱝ ᱚᱱᱠᱟᱱᱟᱜ ᱠᱟᱹᱢᱤ ᱦᱚᱨᱟ ᱛᱟᱦᱮᱸ ᱠᱟᱱᱟ᱾ ᱛᱚ ᱛᱮᱦᱮᱧ ᱚᱱᱟ ᱠᱟᱹᱢᱤ ᱦᱚᱨᱟ ᱡᱩᱫᱤ ᱵᱮᱨᱮᱫ ᱨᱩᱣᱟᱹᱲᱚᱜ ᱠᱟᱱᱟ, ᱛᱟᱦᱚᱞᱮ ᱟᱜᱟᱢ ᱫᱤᱱ ᱨᱮ ᱟᱨᱦᱚᱸ ᱟᱹᱰᱤ ᱟᱭᱢᱟ ᱞᱮᱠᱟᱱ ᱥᱩᱵᱤᱫᱷᱟ ᱵᱚᱱ ᱧᱟᱢ ᱫᱟᱲᱮᱭᱟᱜᱼᱟ᱾ ᱟᱨ ᱡᱚᱛᱚ ᱦᱚᱲ ᱱᱤᱛ ᱫᱚᱵᱚ ᱞᱟᱹᱲᱦᱟᱹᱭ ᱞᱮᱱᱟ, ᱡᱮᱦᱮᱛᱩ ᱱᱚᱰᱮ ᱡᱟᱦᱟᱸ ᱞᱮᱠᱟᱱ ᱥᱚᱨᱠᱟᱨ ᱢᱮᱱᱟᱭᱟ, ᱯᱚᱱᱚᱛ ᱥᱚᱨᱠᱟᱨ ᱢᱮᱱᱟᱭᱟ, ᱟᱵᱚ 2009 ᱨᱮᱦᱚᱸ, 2014 ᱨᱮ, 2019 ᱨᱮ ᱤᱞᱮᱠᱥᱚᱱ ᱢᱟᱲᱟᱝ ᱥᱮᱨᱢᱟ ᱨᱮ ᱠᱷᱟᱱ ᱜᱮ ᱢᱮᱱᱟ, "ᱟᱯᱮ ᱱᱚᱣᱟᱧ ᱠᱚᱢᱤᱴᱤ ᱟᱯᱮ ᱠᱟᱱᱟ, ᱱᱚᱝᱠᱟ ᱟᱯᱮᱧ ᱚᱞ ᱪᱤᱠᱤ", ᱮᱱᱠᱷᱟᱱ ᱦᱟᱹᱠᱩ ᱦᱟᱹᱠᱩ ᱨᱮᱴᱮ ᱠᱟᱛᱮ ᱛᱮᱦᱮᱧ ᱦᱟᱹᱵᱤᱡ ᱟᱵᱚᱭ ᱢᱩᱪᱟᱹᱫ ᱫᱚᱦᱚ ᱟᱠᱟᱫ ᱵᱚᱣᱟ᱾ ᱜᱚᱢᱠᱮ, ᱛᱮᱦᱮᱧ ᱟᱹᱵᱤᱱ ᱦᱚᱸ ᱛᱮᱦᱮᱧ ᱱᱚᱣᱟ ᱵᱟᱨᱤᱯᱚᱫᱟ ᱱᱤᱨᱵᱟᱪᱚᱱ ᱢᱚᱱᱰᱚᱞᱤ ᱠᱷᱚᱱ ᱯᱨᱚᱛᱤᱱᱤᱫᱷᱤ ᱛᱟᱦᱮᱸᱫ᱾ ᱟᱫᱚ ᱩᱱ ᱚᱠᱛᱚ ᱨᱮ ᱜᱚᱵᱷᱢᱮᱱᱴ ᱴᱷᱮᱱ ᱱᱚᱝᱠᱟᱱᱟᱜ ᱠᱟᱛᱷᱟ ᱫᱚ ᱥᱮᱴᱮᱨᱚᱜ ᱠᱟᱱᱟ ᱪᱮ ᱵᱟᱝ ᱥᱮᱴᱮᱨᱚᱜ ᱠᱟᱱ ᱛᱟᱦᱮᱸᱫ, ᱵᱤᱫᱷᱟᱱ ᱥᱚᱵᱷᱟ ᱨᱮ ᱱᱚᱣᱟ ᱠᱚ ᱠᱟᱛᱷᱟ? ᱵᱤᱫᱷᱟᱱ ᱥᱚᱵᱷᱟ ᱨᱮ ᱟᱞᱮ ᱱᱚᱝᱠᱟᱱᱟᱜ ᱠᱟᱛᱷᱟ ᱢᱮᱱ ᱠᱟᱛᱮ, ᱟᱞᱮ ᱛᱤᱱ ᱡᱚᱦᱚᱜ MLA ᱞᱮ ᱛᱟᱦᱮᱸ ᱠᱟᱱᱟ, ᱵᱤᱫᱷᱟᱱ ᱥᱚᱵᱷᱟ ᱨᱮ ᱱᱚᱣᱟ ᱠᱟᱛᱷᱟ ᱢᱮᱱ ᱠᱟᱛᱮ ᱢᱤᱫᱴᱟᱝ 184 ᱨᱮ ᱢᱤᱫᱴᱟᱝ ᱢᱳᱥᱚᱱ ᱢᱮᱱᱟᱜᱼᱟ, ᱯᱨᱚᱥᱛᱟᱵ ᱢᱮᱱᱟᱜᱼᱟ, ᱚᱱᱟ ᱯᱨᱚᱥᱛᱟᱵ ᱞᱮ ᱯᱟᱨᱤᱛ ᱦᱚᱪᱚ ᱞᱮ ᱩᱲᱤᱥᱥᱟ ᱵᱤᱫᱷᱟᱱ ᱥᱚᱵᱷᱟ ᱨᱮ᱾ ᱥᱟᱱᱛᱟᱲ MLA ᱡᱩᱫᱤ ᱢᱚᱬᱮ ᱛᱩᱨᱩᱭ ᱦᱚᱲ ᱞᱮ ᱛᱟᱦᱮᱸ ᱠᱟᱱᱟ, ᱮᱱᱠᱷᱟᱱ ᱟᱱᱟᱱᱤᱢᱟᱥᱞᱤ ᱚᱱᱟ ᱨᱮᱠᱚᱢᱮᱱᱰᱮᱥᱚᱱ ᱠᱟᱛᱮ ᱫᱤᱞᱞᱤ ᱫᱚᱨᱵᱟᱨ ᱛᱮᱞᱮ ᱵᱷᱮᱡᱟ ᱦᱚᱪᱚ ᱞᱮᱫ ᱛᱮ ᱥᱟᱱᱛᱟᱲᱤ ᱛᱮᱦᱮᱧ ᱮᱭᱤᱴ ᱥᱮ ᱤᱨᱟᱹᱞ ᱫᱷᱟᱯ ᱨᱮ ᱥᱮᱞᱮᱫ ᱞᱮᱱᱟ, ᱚᱱᱟᱜᱮ ᱟᱹᱰᱤ ᱢᱟᱨᱟᱝ ᱨᱮᱭᱟᱜ ᱠᱟᱛᱷᱟ᱾ ᱚᱱᱟ ᱞᱟᱹᱜᱤᱫ ᱛᱮ ᱟᱞᱮ ᱞᱮ ᱵᱷᱟᱥᱟ ᱢᱳᱨᱪᱟ ᱧᱩᱛᱩᱢ ᱛᱮᱦᱚᱸ ᱞᱮ ᱦᱩᱞ ᱞᱮᱜᱼᱟ᱾ ᱛᱮᱦᱮᱧ ᱚᱞ ᱤᱱᱰᱤᱭᱟ ᱥᱟᱱᱛᱟᱲ ᱨᱟᱭᱴᱟᱨ ᱮᱥᱳᱥᱤᱭᱮᱥᱚᱱ ᱦᱩᱭᱩᱜ, ᱵᱮᱝᱜᱚᱞ ᱟᱥᱮᱠᱟ ᱦᱩᱭᱩᱜ, ᱵᱷᱟᱥᱟ ᱢᱳᱨᱪᱟ ᱦᱩᱭᱩᱜ, ᱱᱩᱠᱩ ᱦᱩᱭᱩᱜ ᱠᱟᱱᱟ ᱠᱚ ᱯᱨᱚᱢᱩᱠᱷ ᱵᱷᱩᱢᱤᱠᱟ ᱤᱫᱤ ᱞᱮᱜᱼᱟ ᱠᱚ ᱥᱮ ᱱᱚᱣᱟ ᱞᱟᱹᱜᱤᱫ ᱤᱭᱟᱹ ᱞᱮ ᱥᱮᱞᱮᱫᱚᱜ ᱞᱟᱹᱜᱤᱫ ᱛᱮ᱾ ᱮᱱᱠᱷᱟᱱ ᱫᱩᱠ ᱨᱮᱭᱟᱜ ᱠᱟᱛᱷᱟ, ᱛᱮᱦᱮᱧ ᱡᱚᱛᱚ ᱦᱚᱲ ᱜᱮ ᱱᱚᱣᱟ ᱠᱷᱚᱱ ᱠᱚ ᱥᱟᱦᱟ ᱥᱟᱺᱜᱤᱧ ᱟᱠᱟᱱ᱾ ᱛᱮᱦᱮᱧ ᱯᱟᱹᱨᱥᱤ, ᱪᱤᱠᱤ, ᱡᱟᱹᱛᱤ, ᱫᱷᱚᱨᱚᱢ ᱵᱟᱵᱚ ᱫᱩᱞᱟᱹᱲᱮᱜᱼᱟ, ᱚᱱᱟᱜᱮ ᱟᱹᱰᱤ ᱮᱴᱠᱮᱴᱚᱬᱮ ᱨᱮᱭᱟᱜ ᱠᱟᱛᱷᱟ᱾ ᱚᱱᱟ ᱞᱟᱹᱜᱤᱫ ᱛᱮ ᱛᱮᱦᱮᱧ ᱟᱵᱚ ᱵᱚ ᱪᱤᱨᱜᱟᱹᱞ ᱠᱚᱣᱟ ᱵᱚ, ᱥᱮᱪᱮᱫ ᱠᱚᱣᱟ ᱵᱚ, ᱟᱹᱛᱩ ᱟᱹᱛᱩ ᱠᱚ ᱫᱟᱬᱟᱱ ᱥᱟᱞᱟᱜ ᱛᱮ ᱥᱚᱨᱠᱟᱨ ᱵᱟᱲᱟᱭ ᱦᱚᱪᱚ ᱞᱟᱹᱜᱤᱫ ᱛᱮ ᱟᱵᱚ ᱦᱩᱞ ᱵᱚ ᱵᱮᱨᱮᱫ ᱞᱮᱱᱟ, ᱟᱵᱚ ᱥᱤᱠᱷᱱᱟᱹᱛ ᱞᱮᱱᱟ ᱵᱚ, ᱟᱵᱚᱨᱮᱱ ᱦᱚᱲ ᱢᱟᱲᱟᱝ ᱥᱮᱱ ᱵᱚ ᱞᱟᱦᱟ ᱫᱟᱲᱮᱭᱟᱠᱚᱣᱟ᱾ ᱛᱮᱦᱮᱧ ᱡᱩᱫᱤ ᱵᱚᱱ ᱧᱮᱞᱟ, ᱡᱟᱦᱟᱸ ᱛᱤᱱᱟᱹᱜ ᱜᱮ ᱟᱹᱫᱤᱵᱟᱹᱥᱤ ᱵᱷᱟᱥᱟ ᱢᱮᱱᱟᱜᱼᱟ, ᱚᱱᱟ ᱛᱟᱞᱟ ᱠᱷᱚᱱ ᱯᱟᱞᱮᱱ ᱥᱟᱱᱛᱟᱲᱤ ᱵᱷᱟᱥᱟ ᱜᱮ ᱮᱭᱤᱴ ᱥᱤᱰᱩᱞ ᱨᱮᱫᱚ ᱥᱟᱹᱢᱤᱞ ᱟᱠᱟᱱᱟ᱾ ᱟᱫᱚ ᱮᱱᱦᱚᱸ ᱡᱟᱦᱟᱸ ᱯᱟᱹᱨᱥᱤ ᱞᱟᱲᱟᱣᱱᱟ ᱞᱟᱹᱜᱤᱫ ᱛᱮᱦᱮᱧ ᱜᱚᱵᱷᱢᱮᱱᱴᱟᱜ ᱠᱩᱨᱩᱢᱩᱴᱩ ᱟᱨ ᱵᱟᱝ ᱛᱮᱦᱮᱧ ᱯᱚᱱᱚᱛ ᱥᱚᱨᱠᱟᱨᱟᱜ ᱛᱟᱹᱨᱤ ᱨᱮ ᱢᱮᱱᱟᱜᱼᱟ ᱡᱮ ᱱᱚᱣᱟ ᱟᱡᱟᱜ ᱥᱴᱮᱴ ᱨᱮ ᱡᱟᱦᱟᱸ ᱵᱷᱟᱥᱟ ᱢᱮᱱᱟᱜᱼᱟ, ᱱᱚᱣᱟ ᱵᱷᱟᱥᱟ ᱫᱚ ᱟᱡ ᱚᱠᱟ ᱞᱮᱠᱟ ᱡᱤᱣᱮᱫ ᱫᱚᱦᱚᱭᱟ ᱥᱮ ᱞᱟᱦᱟᱱᱛᱤᱭᱟ, ᱱᱚᱣᱟ ᱠᱚ ᱤᱫᱤ ᱠᱟᱛᱮ ᱩᱭᱦᱟᱹᱨ ᱵᱷᱟᱵᱽᱱᱟ ᱨᱮᱱᱟᱜ ᱠᱟᱛᱷᱟ ᱠᱟᱱᱟ᱾ ᱟᱫᱚ ᱱᱤᱛ ᱫᱷᱟᱹᱨᱤᱡ ᱪᱮᱫᱟᱜ ᱱᱚᱝᱠᱟᱱᱟᱜ ᱵᱟᱝ ᱦᱩᱭ ᱟᱠᱟᱱᱟ? ᱵᱟᱝ ᱫᱚ ᱱᱚᱰᱮ ᱚᱠᱟ ᱞᱮᱠᱟᱱ ᱠᱟᱛᱷᱟ ᱵᱤᱱ ᱞᱟᱹᱭᱟ? ᱛᱮᱦᱮᱧ ᱟᱵᱚᱨᱮᱱ ᱯᱨᱚᱛᱤᱱᱤᱫᱷᱤ ᱠᱚ, ᱡᱚᱱᱚᱯᱨᱚᱛᱤᱱᱤᱫᱷᱤᱭᱟᱜ ᱚᱱᱦᱮᱲᱟ ᱛᱟᱦᱮᱱ ᱠᱟᱱᱟ, ᱪᱮ ᱛᱮᱦᱮᱧ ᱟᱵᱚᱨᱮᱱ ᱡᱟᱦᱟᱸ ᱨᱤᱯᱨᱮᱡᱮᱱᱴᱮᱴᱤᱵᱷ ᱱᱩᱠᱩᱣᱟᱜ ᱚᱥᱩᱵᱤᱫᱷᱟ ᱛᱟᱦᱮᱱ ᱠᱟᱱᱟ, ᱪᱮ ᱛᱮᱦᱮᱧ ᱟᱵᱚ ᱱᱚᱣᱟ ᱰᱤᱥᱴᱨᱤᱠᱴ ᱨᱮ ᱡᱟᱦᱟᱸ ᱯᱨᱚᱥᱟᱥᱚᱱᱤᱠ ᱚᱫᱷᱤᱠᱟᱨᱤ ᱨᱮᱱᱟᱜ ᱚᱵᱚᱦᱮᱲᱟ ᱛᱟᱦᱮᱱ ᱠᱟᱱᱟ, ᱚᱠᱟ ᱞᱮᱠᱟ ᱵᱤᱱ ᱧᱮᱞᱮᱫᱼᱟ? ᱟᱵᱚ ᱵᱷᱟᱨᱚᱛ ᱵᱚᱨᱥᱚ ᱨᱮ 700 ᱯᱟᱠᱟᱯᱟᱠᱤ ᱟᱹᱫᱤᱵᱟᱹᱥᱤ ᱟᱲᱟᱝ ᱢᱮᱱᱟᱜᱼᱟ᱾ ᱚᱱᱟ ᱠᱚ ᱢᱩᱫᱽ ᱨᱮᱫᱚ ᱵᱟᱨᱭᱟ ᱟᱹᱫᱤᱵᱟᱹᱥᱤ ᱵᱷᱟᱥᱟ ᱵᱟᱝ ᱟᱲᱟᱝ, ᱱᱚᱣᱟ ᱠᱤᱱ ᱫᱚ ᱥᱚᱝᱵᱤᱫᱷᱟᱱ ᱨᱮ ᱤᱨᱟᱹᱞ ᱫᱷᱟᱯ ᱨᱮ ᱥᱮᱞᱮᱫ ᱟᱠᱟᱱᱟ᱾ ᱚᱱᱟᱜᱮ ᱟᱹᱰᱤ ᱨᱟᱹᱥᱠᱟᱹ ᱨᱮᱭᱟᱜ ᱠᱟᱛᱷᱟ᱾ ᱛᱮᱦᱮᱧ ᱚᱱᱟ ᱛᱮᱜᱮ ᱨᱚᱲ ᱚᱞ ᱡᱚᱛᱚᱣᱟᱜ ᱦᱩᱭᱩᱜ ᱨᱮᱭᱟᱜ ᱠᱟᱛᱷᱟ᱾ ᱫᱩᱠ ᱨᱮᱭᱟᱜ ᱠᱟᱛᱷᱟ, ᱛᱮᱦᱮᱧ ᱵᱷᱟᱨᱚᱛ ᱵᱚᱪᱷᱚᱨ ᱨᱮᱦᱚᱸ ᱛᱮᱦᱮᱧ ᱚᱞᱪᱤᱠᱤ ᱟᱵᱚ ᱵᱟᱵᱚ ᱢᱟᱲᱟᱝ ᱫᱟᱲᱮᱭᱟᱜᱼᱟ᱾ ᱟᱞᱮ ᱫᱚ MPC autonomous college Santali department ᱠᱷᱚᱱ ᱞᱮ ᱦᱮᱡ ᱟᱠᱟᱱᱟ᱾ ᱱᱚᱰᱮ ᱫᱚ ᱡᱚᱥ ᱚᱞᱪᱤᱠᱤ ᱢᱤᱥᱚᱱ ᱦᱩᱭᱩᱜ ᱠᱟᱱᱟ, ᱚᱱᱟ ᱞᱟᱹᱜᱤᱫ ᱛᱮᱞᱮ ᱦᱮᱡ ᱟᱠᱟᱱᱟ᱾ ᱦᱚᱸ, ᱱᱚᱰᱮ ᱟᱹᱰᱤ ᱵᱷᱟᱹᱜᱤ ᱵᱷᱟᱹᱜᱤ ᱠᱟᱛᱷᱟ ᱠᱚ ᱞᱟᱹᱭ ᱠᱮᱜᱼᱟ ᱚᱱᱚᱞᱤᱭᱟᱹ ᱠᱚ, ᱟᱨ ᱟᱞᱮ ᱦᱚᱸ ᱵᱮᱥᱴ ᱵᱮᱥᱴ ᱠᱟᱛᱷᱟ ᱜᱮᱞᱮ ᱪᱮᱫ ᱟᱠᱟᱜᱼᱟ᱾ ᱵᱮᱥ ᱠᱟᱛᱷᱟ ᱫᱚ ᱵᱮᱥ ᱠᱟᱛᱷᱟ ᱢᱟ ᱠᱟᱱ ᱜᱮ, ᱪᱮᱫ ᱠᱟᱛᱷᱟ ᱠᱚ ᱜᱟᱯᱟᱞᱢᱟᱨᱟᱣ ᱠᱮᱫ? ᱟᱵᱚ ᱥᱟᱶᱛᱟ ᱨᱮᱭᱟᱜ ᱠᱟᱛᱷᱟ ᱟᱨ ᱟᱵᱚ ᱚᱞᱪᱤᱠᱤ ᱚᱠᱟ ᱞᱮᱠᱟᱛᱮ ᱢᱟᱲᱟᱝ ᱥᱮᱱ ᱵᱚ ᱞᱟᱦᱟᱭᱟ, ᱚᱱᱟ ᱠᱚ ᱠᱟᱛᱷᱟ ᱜᱮᱠᱚ ᱞᱟᱹᱭ ᱥᱚᱫᱚᱨ ᱠᱮᱜᱼᱟ, ᱟᱨ ᱟᱞᱮ ᱦᱚᱸ ᱚᱱᱟ ᱠᱚᱜᱮᱞᱮ ᱪᱮᱫ ᱟᱠᱟᱫᱟ᱾ ᱚᱞᱪᱤᱠᱤ ᱛᱮ᱾ ᱚᱞᱪᱤᱠᱤ ᱛᱮ ᱡᱟᱦᱟᱸ ᱨᱮᱯᱮ ᱠᱚᱞᱮᱡᱽ ᱨᱮ ᱚᱞᱚᱜ ᱠᱟᱱᱟ ᱯᱮ, ᱚᱸᱰᱮ ᱪᱮᱫ ᱞᱮᱠᱟ ᱯᱟᱲᱦᱟᱣ ᱨᱮᱱᱟᱜ ᱟᱨ ᱪᱮᱫ ᱠᱚ ᱱᱚᱝᱠᱟᱱᱟᱜ ᱮᱴᱠᱮᱴᱚᱬᱮ ᱠᱚ ᱦᱤᱡᱩᱜ ᱛᱮ? ᱵᱟᱝ, ᱮᱴᱠᱮᱴᱚᱬᱮ ᱫᱚ ᱵᱟᱹᱱᱩᱜᱼᱟ᱾ ᱟᱞᱮ ᱱᱟᱯᱟᱭ ᱜᱮ, ᱵᱮᱥ ᱜᱮᱠᱚ ᱯᱟᱲᱦᱟᱣᱮᱫ ᱞᱮᱭᱟ ᱟᱨ ᱟᱞᱮ ᱦᱚᱸ ᱵᱮᱥ ᱜᱮᱞᱮ ᱪᱮᱫᱮᱜᱼᱟ᱾ ᱟᱯᱮ ᱯᱟᱹᱴᱷᱩᱣᱟᱹ ᱠᱚ ᱡᱟᱦᱟᱸ ᱯᱩᱭᱞᱩ ᱛᱮ ᱯᱞᱟᱥ 3 ᱠᱚ ᱮᱱᱴᱨᱤ ᱠᱟᱛᱮ ᱦᱤᱡᱩᱜ ᱠᱟᱱᱟ ᱠᱚ, ᱟᱨ ᱡᱟᱦᱟᱸᱭ ᱠᱚ ᱚᱞᱪᱤᱠᱤ ᱵᱟᱝ ᱠᱚ ᱵᱟᱲᱟᱭ ᱠᱟᱱᱟ, ᱩᱱᱠᱩ ᱚᱱᱟ ᱥᱟᱱᱛᱟᱲᱤ ᱚᱱᱟᱨᱥ ᱤᱫᱤ ᱠᱟᱛᱮ ᱠᱚ ᱵᱷᱟᱵᱽᱱᱟ ᱟᱨ ᱱᱚᱝᱠᱟᱱᱟᱜ ᱮᱴᱠᱮᱴᱚᱬᱮ ᱧᱮᱞᱚᱜᱚᱜ ᱠᱟᱱᱟ ᱪᱮ ᱵᱟᱝ? ᱪᱮᱫ ᱞᱮᱠᱟ ᱯᱮ ᱦᱚᱸ, ᱟᱞᱮ ᱡᱟᱦᱟᱸᱭ ᱠᱚ ᱵᱟᱞᱮ ᱪᱮᱫ ᱟᱠᱟᱫ ᱨᱮᱦᱚᱸ, ᱟᱞᱮ ᱱᱚᱰᱮ ᱮᱰᱢᱤᱥᱚᱱ ᱯᱚᱨᱮ ᱟᱞᱮ ᱪᱮᱫ ᱫᱟᱲᱮᱭᱟᱜ ᱠᱟᱱᱟᱞᱮ᱾ ᱟᱹᱞᱤᱧ ᱫᱚ ᱧᱩᱛᱩᱢ ᱫᱚ ᱥᱩᱨᱡᱚ ᱥᱤᱝ ᱵᱮᱥᱨᱟ, ᱦᱮᱸᱥᱮ᱾ ᱟᱫᱚ ᱟᱹᱞᱤᱧ ᱠᱚ ᱢᱮᱛᱟᱞᱤᱧ ᱠᱟᱱᱟ ᱨᱟᱭᱴᱟᱨ, ᱢᱟᱲᱟᱝ ᱫᱚᱞᱤᱧ ᱛᱟᱦᱮᱸ ᱠᱟᱱᱟ ᱯᱷᱟᱭᱴᱟᱨ, ᱢᱟᱱᱮ ᱦᱩᱞᱜᱟᱹᱨᱤᱭᱟᱹ, ᱚᱞ ᱡᱷᱟᱲᱠᱷᱚᱸᱰ ᱥᱴᱩᱰᱮᱱᱴᱥ ᱤᱭᱩᱱᱤᱭᱚᱱ ᱟᱡᱥᱩ ᱨᱮᱱ ᱟᱹᱞᱤᱧ ᱫᱚ ᱱᱟᱦᱟᱜ ᱡᱚᱱᱚᱢᱫᱟᱛᱟ, ᱯᱷᱟᱣᱩᱱᱰᱟᱨ᱾ ᱟᱫᱚ ᱟᱹᱞᱤᱧ ᱫᱚ ᱪᱷᱟᱛᱨᱚ ᱡᱤᱵᱚᱱ ᱨᱮ, ᱯᱟᱹᱴᱷᱩᱣᱟᱹ ᱡᱤᱣᱤ ᱨᱮ ᱜᱷᱟᱴᱥᱤᱞᱟᱹ ᱠᱚᱞᱮᱡᱽ ᱠᱷᱚᱱ ᱞᱤᱧ ᱩᱯᱮᱞ ᱞᱮᱱᱟ᱾ ᱟᱨ ᱱᱚᱝᱠᱟ ᱞᱤᱧ ᱦᱩᱞᱜᱟᱹᱨᱤᱭᱟᱹᱭᱮᱱᱟ ᱡᱮ ᱱᱚᱝᱠᱟ ᱦᱩᱞᱜᱟᱹᱨᱤᱭᱟᱹ ᱥᱮᱸᱜᱮᱞ ᱞᱤᱧ ᱡᱮᱨᱮᱫ ᱠᱮᱫᱟ᱾ ᱟᱨ ᱚᱱᱟ ᱥᱮᱸᱜᱮᱞ ᱡᱮᱨᱮᱫ ᱛᱮᱜᱮ ᱚᱱᱟ ᱥᱮᱸᱜᱮᱞ ᱫᱚ ᱚᱨᱥᱚᱝ ᱮᱱᱟ, ᱱᱚᱰᱮ ᱡᱷᱟᱨᱠᱟᱣ ᱮᱱᱟ᱾ ᱚᱠᱟᱨᱮ? ᱵᱷᱚᱸᱡᱽ ᱫᱤᱥᱚᱢ ᱨᱮ᱾ ᱟᱨ ᱱᱚᱰᱮ ᱱᱚᱝᱠᱟ ᱡᱷᱟᱨᱠᱟᱣ ᱮᱱᱟ ᱠᱤ ᱨᱟᱢᱚ, ᱥᱟᱢᱚ, ᱵᱟᱢᱚ, ᱱᱚᱵᱚ, ᱡᱟᱦᱟᱸ ᱛᱤᱱᱟᱹᱜ ᱢᱮᱱᱟᱜ ᱥᱩᱫᱟᱹᱢ ᱢᱟᱨᱟᱱᱰᱤ ᱟᱨ ᱨᱟᱢᱪᱚᱸᱫᱽᱨᱚ ᱦᱟᱸᱥᱫᱟ ᱟᱨ ᱥᱟᱸᱫᱚ ᱢᱟᱹᱡᱷᱤ, ᱡᱚᱛᱚ ᱱᱩᱠᱩ ᱮᱠᱫᱚᱢ MLA, MP, ᱢᱚᱱᱛᱨᱤ, ᱥᱚᱱᱛᱨᱤ ᱡᱚᱛᱚ ᱠᱚ ᱵᱮᱱᱟᱣ ᱮᱱᱟ᱾ ᱱᱩᱠᱩ ᱫᱚ ᱥᱩᱨᱡᱚ ᱥᱤᱝ ᱵᱮᱥᱨᱟ ᱨᱮᱱ ᱜᱮ ᱯᱟᱴ ᱪᱮᱞᱟ ᱠᱟᱱᱟ ᱠᱚ᱾ ᱟᱹᱞᱤᱧᱟᱜ ᱟᱹᱭᱩᱨ ᱛᱮᱜᱮ ᱱᱩᱠᱩ ᱠᱚ ᱯᱟᱨᱪᱟᱣ ᱞᱮᱱᱟ ᱟᱨ ᱵᱟᱨᱤᱯᱟᱫᱟ ᱡᱮᱞ ᱨᱮᱠᱚ ᱴᱷᱩᱠᱥᱟᱹᱣ ᱞᱮᱫ ᱞᱤᱧᱟ᱾ ᱨᱟᱭᱨᱚᱝᱯᱩᱨ ᱨᱮ ᱦᱟᱛᱠᱩᱲᱤ ᱠᱚ ᱛᱚᱞ ᱞᱮᱫᱼᱟ ᱟᱨ ᱰᱟᱸᱰᱟ ᱨᱮ ᱵᱟᱨᱟᱦᱤ ᱛᱚᱞ ᱠᱟᱛᱮ ᱠᱚ ᱟᱹᱜᱩ ᱞᱤᱫᱤᱧᱟ᱾ ᱢᱤᱫ ᱪᱟᱸᱫᱚᱧ ᱛᱟᱦᱮᱸᱭᱟ᱾ ᱩᱱᱫᱩᱧ ᱢᱮᱱ ᱞᱮᱫᱟ, "ᱚᱰᱚᱠ ᱛᱮᱫ ᱚᱰᱚᱠ ᱦᱚᱪᱚᱧ ᱯᱮ ᱱᱚᱰᱮ ᱠᱷᱚᱱ, ᱡᱩᱫᱤ ᱡᱷᱟᱲᱠᱷᱚᱸᱰ ᱨᱟᱡᱽ ᱵᱮᱱᱟᱣ ᱵᱟᱝᱟ, ᱡᱤᱣᱤᱧ ᱟᱞᱟᱭ ᱜᱚᱫᱟ᱾" ᱦᱮᱸ, ᱮᱱᱠᱷᱟᱱ ᱚᱱᱠᱟ ᱡᱤᱣᱤᱧ ᱟᱞᱟᱭ ᱠᱮᱫᱟ᱾ ᱦᱮᱸ, ᱡᱤᱣᱤᱧ ᱟᱞᱟᱭ ᱠᱮᱫᱟ᱾ ᱪᱮᱫ ᱞᱮᱠᱟᱧ ᱢᱮᱱ ᱠᱮᱫᱟ? ᱦᱮᱸ, ᱴᱟᱢᱟᱠ ᱨᱩᱭ ᱢᱮ, ᱥᱟᱠᱣᱟ ᱚᱨᱚᱝ ᱢᱮ, ᱥᱟᱡᱟᱣ ᱢᱮ ᱟᱜᱼᱥᱟᱨ ᱠᱟᱹᱯᱤ, ᱟᱨ ᱡᱤᱣᱤ ᱟᱞᱟᱭ ᱢᱮ, ᱵᱚᱫᱚᱞ ᱦᱟᱞᱟᱭ ᱢᱮ, ᱟᱞᱚᱢ ᱛᱟᱦᱮᱱ ᱦᱟᱹᱯᱤ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱢᱚᱨᱮᱣ ᱡᱟᱨᱟ ᱢᱚᱨᱮᱱᱟ᱾ ᱜᱚᱡ ᱠᱟᱛᱮ ᱦᱚᱸ ᱡᱟᱦᱟᱸᱭ ᱵᱟᱝ ᱠᱚ ᱜᱩᱡᱩᱜᱼᱟ, ᱩᱱᱠᱩ ᱜᱮ ᱫᱤᱥᱚᱢ ᱨᱮᱱ ᱵᱤᱨ᱾ ᱟᱨ ᱵᱟᱧᱪᱟᱣ ᱠᱟᱛᱮ ᱢᱤᱪᱷᱟᱹ ᱜᱮ ᱡᱟᱦᱟᱸᱭ ᱦᱩᱞ ᱵᱚᱛᱚᱨ ᱛᱮᱠᱚ ᱧᱤᱨ᱾ ᱛᱚ ᱱᱚᱝᱠᱟ ᱠᱟᱛᱮ ᱥᱮᱸᱜᱮᱞ ᱡᱮᱨᱮᱫ ᱮᱱᱟ, ᱱᱚᱛᱮ ᱵᱟᱹᱠᱤ ᱢᱮᱱᱟᱜᱼᱟ, ᱟᱨᱚ ᱦᱚᱲ ᱠᱚ ᱦᱟᱹᱯᱤᱫ ᱟᱠᱟᱱᱟ, ᱟᱨᱚ ᱦᱚᱲ ᱠᱚ ᱡᱟᱹᱯᱤᱫ ᱟᱠᱟᱱᱟ, ᱩᱱᱠᱩ ᱫᱚᱧ ᱵᱮᱨᱮᱫ ᱠᱚᱣᱟ, ᱟᱨᱚ ᱦᱩᱞ ᱥᱮᱸᱜᱮᱞᱤᱧ ᱡᱮᱨᱮᱫ ᱠᱚᱣᱟ᱾ ᱱᱚᱣᱟ ᱜᱮ ᱥᱩᱨᱡᱚ ᱥᱤᱝ ᱵᱮᱥᱨᱟ ᱥᱟᱸᱫᱮᱥ ᱠᱟᱱᱟ ᱡᱮ ᱢᱟ ᱟᱨᱦᱚᱸ᱾ ᱟᱫᱚ ᱜᱚᱢᱠᱮ, ᱛᱮᱦᱮᱧ ᱱᱚᱣᱟ ᱡᱷᱟᱲᱠᱷᱚᱸᱰ ᱫᱤᱥᱚᱢ ᱠᱷᱚᱱ ᱛᱮᱦᱮᱧ ᱱᱚᱣᱟ ᱳᱰᱤᱥᱟ ᱠᱷᱚᱱ ᱡᱟᱦᱟᱸ ᱵᱷᱚᱸᱡᱽ ᱫᱤᱥᱚᱢ ᱵᱤᱱ ᱥᱮᱴᱮᱨ ᱮᱱᱟ, ᱪᱮᱫ ᱞᱟᱹᱜᱤᱫ ᱟᱨ ᱪᱮᱫ ᱠᱚ ᱵᱟᱨᱮ ᱛᱮᱯᱮ ᱜᱟᱯᱟᱞᱢᱟᱨᱟᱣ ᱮᱱᱟ, ᱱᱚᱣᱟ ᱠᱚ ᱤᱫᱤ ᱠᱟᱛᱮ ᱟᱹᱰᱤ ᱯᱟᱨᱦᱟᱲ ᱥᱟᱺᱦᱤᱡ᱾ ᱚᱞ ᱪᱤᱠᱤ ᱡᱟᱦᱟᱸ ᱠᱟᱱᱟ, ᱚᱞ ᱪᱤᱠᱤ ᱫᱚ ᱪᱮᱫ ᱠᱟᱱᱟ? ᱟᱹᱫᱤᱵᱟᱹᱥᱤᱭᱟᱜ ᱢᱮᱫ ᱠᱟᱱᱟ᱾ ᱟᱨ ᱚᱱᱟ ᱚᱞ ᱪᱤᱠᱤ ᱨᱮᱭᱟᱜ ᱫᱚ 2025 ᱨᱮ 100 ᱵᱚᱪᱷᱚᱨ ᱯᱩᱨᱟᱹᱣ ᱞᱟᱹᱜᱤᱫ᱾ ᱱᱚᱣᱟ ᱫᱚ ᱰᱤᱥᱮᱢᱵᱚᱨ ᱠᱟᱱᱟ, 2023 ᱢᱩᱪᱟᱹᱫᱚᱜ ᱠᱟᱱᱟ᱾ ᱢᱤᱫ ᱥᱮᱨᱢᱟ ᱵᱷᱤᱛᱨᱤ ᱨᱮ 100% ᱞᱤᱴᱟᱨᱮᱥᱤ ᱵᱮᱱᱟᱣ ᱦᱩᱭᱩᱜᱼᱟ, ᱪᱮᱫᱚᱜ ᱦᱩᱭᱩᱜᱼᱟ, ᱯᱨᱚᱛᱮᱠᱴᱤ ᱦᱚᱲ ᱠᱟᱜᱚᱡᱽ ᱠᱚᱞᱚᱢ ᱥᱟᱵ ᱦᱩᱭᱩᱜᱼᱟ᱾ ᱯᱚᱱᱰᱤᱛ ᱨᱚᱜᱷᱩᱱᱟᱛᱷ ᱢᱩᱨᱢᱩᱣᱟᱜ ᱯᱟᱹᱨᱥᱤ ᱯᱚᱦᱟ ᱨᱮ ᱫᱟᱜ ᱵᱚ ᱫᱩᱞ ᱟᱠᱟᱫᱟ, ᱚᱱᱟ ᱫᱟᱨᱮᱜ ᱠᱟᱱᱟ, ᱚᱱᱟ ᱡᱚ ᱦᱩᱭᱩᱜᱼᱟ, ᱵᱟᱦᱟ ᱦᱩᱭᱩᱜᱼᱟ, ᱜᱚᱴᱟ ᱯᱟᱥᱱᱟᱣ ᱦᱩᱭᱩᱜᱼᱟ᱾ ᱟᱨ ᱚᱱᱟ ᱫᱚ 2025 ᱨᱮᱫᱚ 100% ᱚᱞᱪᱤᱠᱤ ᱵᱚᱱ ᱪᱮᱫ ᱠᱚᱣᱟ᱾ ᱱᱚᱣᱟ ᱜᱮ ᱢᱤᱫ ᱥᱮᱨᱢᱟ ᱵᱷᱤᱛᱨᱤ ᱠᱚᱨᱟᱣ ᱦᱩᱭᱩᱜᱼᱟ 2024 ᱨᱮ᱾ ᱚᱱᱟ ᱞᱟᱹᱜᱤᱫ ᱥᱚᱯᱚᱛ ᱡᱚᱢᱚᱜ ᱠᱟᱱᱟ, ᱚᱱᱟ ᱞᱟᱹᱜᱤᱫ ᱠᱤᱨᱟᱹ ᱦᱟᱛᱟᱣᱚᱜ ᱠᱟᱱᱟ, ᱟᱨ ᱚᱱᱟ ᱞᱟᱹᱜᱤᱫ ᱜᱮ ᱵᱤᱦᱟᱨ, ᱵᱟᱝᱜᱟᱞ, ᱩᱲᱤᱥᱥᱟ, ᱡᱷᱟᱲᱠᱷᱚᱸᱰ ᱡᱚᱛᱚ ᱵᱚ ᱡᱟᱣᱨᱟ ᱟᱠᱟᱱᱟ᱾ ᱟᱫᱚ ᱜᱚᱢᱠᱮ, ᱛᱮᱦᱮᱧ ᱟᱹᱵᱤᱱ ᱫᱚ ᱟᱹᱰᱤ ᱢᱟᱨᱮ ᱞᱤᱰᱟᱨ ᱠᱟᱱᱟ ᱵᱤᱱ, ᱟᱨ ᱞᱤᱰᱟᱨ ᱞᱮᱠᱟᱛᱮ ᱢᱮᱱᱫᱚ ᱛᱮᱦᱮᱧ ᱨᱟᱡᱽᱟᱹᱨᱤ ᱨᱮᱦᱚᱸ ᱟᱹᱵᱤᱱ ᱫᱚ ᱟᱹᱰᱤ ᱞᱤᱰᱟᱨ ᱞᱮᱠᱟᱛᱮ ᱠᱚ ᱪᱤᱱᱦᱟᱹᱣ ᱵᱤᱱᱟ, ᱵᱟᱲᱟᱭᱟᱠᱚ, ᱵᱟᱲᱟᱭᱟᱵᱚᱱ᱾ ᱟᱫᱚ ᱛᱮᱦᱮᱧ ᱚᱠᱟ ᱞᱮᱠᱟᱱᱟᱜ ᱞᱤᱰᱟᱨᱥᱤᱯ ᱤᱫᱤ ᱞᱟᱹᱠᱛᱤ ᱠᱟᱱᱟ, ᱡᱮ ᱡᱩᱣᱟᱹᱱ ᱠᱚ ᱥᱮ ᱚᱠᱟ ᱞᱮᱠᱟᱱ ᱥᱟᱹᱨᱤᱛᱮ ᱱᱚᱣᱟ ᱞᱤᱰᱟᱨ ᱥᱮ ᱱᱚᱣᱟ ᱡᱤᱢᱟᱹᱣᱟᱨᱤ ᱜᱚᱜ ᱠᱟᱛᱮ ᱵᱚᱱ ᱞᱟᱦᱟ ᱞᱮᱠᱷᱟᱱ ᱟᱵᱚᱣᱟᱜ ᱥᱟᱶᱛᱟ ᱢᱟᱲᱟᱝ ᱥᱮᱫ ᱞᱚᱜᱚᱱ ᱛᱮ ᱞᱟᱦᱟ ᱫᱟᱲᱮᱭᱟᱜᱼᱟ, ᱥᱤᱠᱷᱱᱟᱹᱛ ᱰᱟᱦᱟᱨ ᱛᱮ ᱢᱚᱦᱰᱟ ᱫᱟᱲᱮᱭᱟᱜᱼᱟ? ᱢᱟᱲᱟᱝ ᱫᱚ ᱦᱩᱭᱩᱜ ᱠᱟᱱᱟ ᱠᱤ ᱮᱡᱩᱠᱮᱥᱚᱱ ᱢᱟᱨᱟᱝ ᱡᱤᱱᱤᱥ ᱠᱟᱱᱟ, ᱥᱮᱪᱮᱫ ᱫᱚ ᱢᱟᱨᱟᱝ ᱡᱤᱱᱤᱥ ᱠᱟᱱᱟ᱾ ᱢᱮᱱᱠᱷᱟᱱ ᱥᱮᱪᱮᱫ ᱵᱟᱝ ᱠᱟᱛᱮ ᱨᱮᱦᱚᱸ ᱩᱱ ᱡᱚᱠᱷᱚᱱ, ᱡᱚᱠᱷᱚᱱ ᱵᱟᱵᱟ ᱛᱤᱞᱠᱟᱹ ᱢᱟᱹᱡᱷᱤ 1784 ᱨᱮ ᱞᱟᱹᱲᱦᱟᱹᱭ ᱮᱱᱟᱭ, ᱩᱱ ᱫᱚ ᱥᱠᱩᱞ ᱠᱚᱞᱮᱡᱽ ᱵᱟᱝ ᱛᱟᱦᱮᱸ ᱠᱟᱱᱟ, ᱩᱱ ᱫᱚ ᱠᱚᱢᱩᱱᱤᱠᱮᱥᱚᱱ ᱵᱟᱝ ᱛᱟᱦᱮᱸ ᱠᱟᱱᱟ, ᱦᱟᱣᱟᱭ ᱡᱟᱦᱟᱡᱽ ᱴᱨᱮᱱ ᱵᱟᱝ ᱛᱟᱦᱮᱸ ᱠᱟᱱᱟ, ᱢᱳᱵᱟᱭᱤᱞ ᱵᱟᱝ ᱛᱟᱦᱮᱸ ᱠᱟᱱᱟ, ᱠᱷᱚᱵᱚᱨ ᱠᱟᱜᱚᱡᱽ ᱨᱮᱰᱤᱭᱳ ᱵᱟᱝ ᱛᱟᱦᱮᱸ ᱠᱟᱱᱟ᱾ ᱢᱮᱱᱠᱷᱟᱱ ᱚᱱᱟ ᱚᱠᱛᱚ ᱨᱮ ᱪᱮᱛᱚᱱᱟ ᱪᱮᱫ ᱞᱮᱠᱟ ᱨᱮ ᱦᱮᱡ ᱮᱱᱟ? ᱡᱟᱜᱽᱨᱤᱛᱤ ᱡᱟᱜᱽᱨᱚᱱ ᱪᱮᱫ ᱞᱮᱠᱟ ᱨᱮ ᱦᱩᱭᱱᱟ? ᱚᱱᱟ ᱫᱚ ᱦᱩᱭᱩᱜ ᱠᱟᱱᱟ ᱡᱮ ᱦᱩᱞᱜᱟᱹᱨᱤᱭᱟᱹ ᱥᱟᱡᱟᱣ, ᱟᱹᱭᱫᱟᱹᱨᱤ ᱦᱟᱛᱟᱣ, ᱟᱨ ᱛᱚᱠᱷᱚᱱ ᱜᱮ ᱚᱱᱟ ᱨᱮᱭᱟᱜ ᱨᱟᱹᱜᱤ ᱡᱟᱦᱟᱸ ᱦᱚᱲᱢᱚ ᱨᱮ ᱡᱟᱦᱟᱸ ᱢᱟᱭᱟᱢ ᱢᱮᱱᱟᱜᱼᱟ, ᱞᱚᱞᱚ ᱢᱟᱭᱟᱢ, ᱚᱱᱟ ᱫᱚ ᱵᱷᱚᱞᱠᱟᱣ ᱮᱱᱟ ᱟᱨ ᱦᱩᱞ ᱥᱮᱸᱜᱮᱞ ᱵᱮᱨᱮᱫ ᱮᱱᱟ ᱟᱨ ᱚᱱᱟ ᱛᱮᱠᱚ ᱞᱟᱹᱲᱦᱟᱹᱭ ᱞᱮᱱ ᱛᱟᱦᱮᱱᱟ᱾ ᱥᱤᱫᱩ ᱠᱟᱹᱱᱦᱩ 1855, ᱛᱮᱦᱮᱧ ᱠᱷᱚᱡᱟᱜ 150, 200, 250 ᱥᱟᱞ ᱢᱟᱲᱟᱝ ᱨᱮ, ᱢᱮᱱᱠᱷᱟᱱ ᱩᱱ ᱡᱚᱠᱷᱚᱱᱟᱜ ᱠᱚᱢᱩᱱᱤᱠᱮᱥᱚᱱ ᱵᱟᱝ ᱛᱟᱦᱮᱸ ᱠᱟᱱᱟ, ᱯᱚᱛᱚᱵ ᱵᱟᱝ ᱛᱟᱦᱮᱸ ᱠᱟᱱᱟ, ᱱᱚᱣᱟ ᱠᱚ ᱥᱚᱦᱚᱨ ᱵᱟᱡᱟᱨ ᱪᱮᱫ ᱞᱮᱠᱟ ᱨᱮᱠᱚ ᱞᱟᱹᱲᱦᱟᱹᱭᱮᱱᱟ? ᱪᱮᱛᱚᱱᱟ ᱛᱟᱦᱮᱸ ᱠᱟᱱᱟ, ᱜᱚᱵᱚᱞ ᱵᱟᱠᱚ ᱥᱟᱦᱟᱣ ᱞᱮᱫ ᱛᱟᱦᱮᱸ ᱠᱟᱱᱟ᱾ ᱴᱷᱤᱠ ᱟᱪᱷᱮ, ᱱᱤᱛᱚᱝ ᱫᱚ ᱚᱞᱚᱜ ᱯᱟᱲᱦᱟᱣ ᱡᱩᱜᱽ, MA BA ᱠᱚ ᱯᱟᱥ ᱠᱮᱜᱼᱟ, ᱢᱮᱱᱠᱷᱟᱱ ᱱᱤᱛᱚᱝ ᱱᱚᱣᱟ ᱥᱳᱥᱟᱞ ᱢᱤᱰᱤᱭᱟ ᱨᱮ ᱡᱟᱦᱟᱸ ᱢᱮᱱᱟᱜᱼᱟ, ᱴᱤᱵᱷᱤ ᱪᱮᱱᱮᱞ, ᱤᱭᱩᱴᱤᱭᱩᱵᱽ ᱪᱮᱱᱮᱞ, ᱱᱚᱣᱟ ᱢᱤᱫᱴᱟᱝ ᱢᱤᱰᱤᱭᱟ ᱠᱟᱱᱟ᱾ ᱱᱮᱛᱟᱨ ᱚᱱᱟ ᱠᱷᱚᱵᱚᱨ ᱠᱟᱜᱚᱡᱽ ᱫᱚ ᱠᱚᱢ ᱠᱚ ᱤᱭᱟᱹᱜᱼᱟ, ᱢᱮᱱᱠᱷᱟᱱ ᱢᱤᱫᱴᱮᱱ ᱠᱟᱛᱮ ᱡᱟᱹᱥᱛᱤ ᱨᱮᱭᱟᱜ ᱱᱚᱣᱟ ᱠᱟᱱᱟ, ᱛᱮᱦᱮᱧ ᱱᱚᱣᱟ ᱯᱚᱛᱚᱵ ᱵᱟᱝ ᱟᱹᱠᱷᱨᱤᱧᱚᱜᱼᱟ, ᱱᱚᱣᱟ ᱠᱷᱚᱱ ᱡᱟᱹᱥᱛᱤ ᱫᱚ ᱚᱱᱟ ᱵᱚᱰᱨᱚᱡ ᱦᱟᱺᱰᱤ ᱠᱚ ᱧᱩᱭᱟ, ᱚᱱᱟ ᱵᱚᱨᱚᱝ ᱠᱚ ᱢᱤᱫ ᱵᱟᱹᱴᱤ ᱠᱚ ᱧᱩᱭᱟ, ᱢᱮᱱᱠᱷᱟᱱ ᱱᱚᱣᱟ 10 ᱴᱟᱠᱟ, 20 ᱴᱟᱠᱟ, 50 ᱴᱟᱠᱟ, 100 ᱴᱟᱠᱟ ᱨᱮᱭᱟᱜ ᱠᱤᱛᱟᱹᱵ ᱯᱚᱲᱟᱣ ᱠᱟᱛᱮ ᱟᱹᱠᱤᱞ ᱜᱮᱭᱟᱱ ᱵᱟᱠᱚ ᱦᱟᱛᱟᱣᱮᱜᱼᱟ᱾ ᱱᱚᱣᱟ ᱫᱩᱨᱵᱚᱞᱚᱛᱟ ᱢᱮᱱᱟᱜᱼᱟ, ᱩᱭᱤᱠᱱᱮᱥ ᱢᱮᱱᱟᱜᱼᱟ, ᱦᱚᱲ ᱨᱮ ᱡᱟᱜᱽᱨᱤᱛᱤ ᱵᱟᱹᱱᱩᱜᱼᱟ᱾ ᱛᱮᱦᱮᱧ ᱱᱚᱣᱟ ᱞᱤᱴᱟᱨᱮᱪᱟᱨ ᱛᱮᱜᱮ ᱩᱲᱤᱭᱟ ᱫᱚᱠᱚ ᱢᱟᱲᱟᱝ ᱮᱱᱟ, ᱞᱮᱝᱜᱩᱭᱮᱡᱽ ᱛᱮᱜᱮ, ᱟᱨ ᱵᱟᱝᱞᱟ ᱛᱮᱜᱮ ᱠᱚ ᱢᱟᱲᱟᱝ ᱮᱱᱟ᱾ ᱛᱮᱦᱮᱧ ᱨᱚᱵᱤᱱᱫᱨᱚᱱᱟᱛᱷ ᱴᱮᱜᱚᱨ, ᱩᱱᱤ ᱡᱚᱱᱚᱜᱚᱱᱚ ᱢᱚᱱᱚ ᱚᱫᱷᱤᱱᱟᱭᱚᱠ ᱡᱚᱭ ᱦᱮ ᱵᱟᱝᱞᱟᱭ ᱚᱞ ᱠᱮᱜᱼᱟ, ᱢᱮᱱᱠᱷᱟᱱ ᱨᱚᱵᱤᱱᱫᱨᱚᱱᱟᱛᱷ ᱴᱟᱜᱚᱨ ᱵᱤᱥᱥᱚ ᱠᱚᱵᱤ ᱮᱱᱟᱭ, ᱯᱩᱨᱟᱹ ᱫᱩᱱᱤᱭᱟᱹ ᱨᱤᱱ, ᱵᱷᱟᱨᱚᱛ ᱨᱤᱱ ᱦᱚᱲ ᱡᱚᱱᱚᱜᱚᱱ ᱠᱚ ᱢᱮᱱᱮᱜᱼᱟ ᱨᱟᱥᱴᱨᱚᱜᱟᱱ᱾ ᱢᱮᱱᱠᱷᱟᱱ ᱟᱵᱚᱣᱟᱜ ᱚᱞᱪᱤᱠᱤ ᱫᱚ ᱪᱷᱟᱹᱛᱤᱠ ᱵᱟᱠᱚ ᱪᱮᱫᱮᱜᱼᱟ, ᱟᱵᱚ ᱵᱟᱵᱚ ᱪᱮᱫᱮᱜᱼᱟ᱾ ᱱᱤᱛ ᱫᱷᱟᱹᱵᱤᱡ 100 ᱵᱚᱪᱷᱚᱨ ᱦᱩᱭᱩᱜ ᱞᱟᱹᱜᱤᱫ ᱢᱤᱫ ᱥᱮᱨᱢᱟ ᱵᱟᱹᱠᱤ ᱢᱮᱱᱟᱜᱼᱟ᱾ ᱦᱮᱸ, 99 ᱤᱭᱟᱨᱥ ᱦᱩᱭᱮᱱᱟ᱾ ᱦᱮᱸ, 2025 ᱨᱮ ᱦᱩᱭᱩᱜᱚᱜᱼᱟ ᱟᱹᱵᱤᱱᱟᱜ ᱢᱤᱫᱴᱟᱝ 100 ᱵᱚᱪᱷᱚᱨ, ᱢᱮᱱᱠᱷᱟᱱ 10% ᱚᱞᱪᱤᱠᱤ ᱵᱟᱠᱚ ᱪᱮᱫ ᱟᱠᱟᱫ᱾ ᱱᱚᱣᱟ ᱠᱷᱚᱱ ᱫᱩᱠ ᱫᱚ ᱪᱮᱫ ᱦᱩᱭᱩᱜ ᱠᱟᱱᱟ? ᱱᱚᱰᱮ ᱮᱱᱟᱝ ᱠᱷᱚᱱᱟᱜ ᱯᱨᱳᱜᱨᱟᱢ ᱪᱟᱞᱟᱜ ᱠᱟᱱᱟ, ᱟᱸᱡᱚᱢ ᱠᱚ ᱥᱴᱩᱰᱮᱱᱴ ᱯᱟᱹᱴᱷᱩᱣᱟᱹ ᱠᱚ ᱧᱤᱨ ᱪᱟᱵᱟᱭᱮᱱᱟ ᱵᱷᱤᱲ ᱵᱷᱤᱲ, ᱟᱨ ᱱᱚᱰᱮ ᱯᱚᱛᱚᱵ ᱦᱟᱛᱟᱣ ᱨᱤᱱ ᱦᱚᱲ ᱵᱟᱹᱱᱩᱜ ᱠᱚᱣᱟ᱾ ᱦᱟᱺᱰᱤ ᱫᱚᱠᱚ ᱧᱩ ᱠᱚᱛᱮ ᱠᱚ ᱧᱩ ᱪᱟᱵᱟ ᱜᱚᱫ ᱠᱟᱜᱼᱟ, ᱢᱮᱱᱠᱷᱟᱱ ᱟᱹᱵᱤᱱᱟᱜ ᱯᱚᱛᱚᱵ ᱠᱤᱨᱤᱧ ᱠᱟᱛᱮ, ᱯᱟᱲᱦᱟᱣ ᱠᱟᱛᱮ ᱢᱚᱜᱚᱡᱽ ᱨᱮ ᱟᱹᱠᱤᱞ ᱜᱮᱭᱟᱱᱚᱜᱼᱟᱭ᱾ ᱱᱚᱣᱟ ᱠᱚᱢᱤ ᱢᱮᱱᱟᱜᱼᱟ᱾ ᱚᱠᱟ ᱦᱤᱞᱳᱜ ᱱᱚᱣᱟ ᱟᱢᱟᱜ ᱦᱚᱲᱢᱚ ᱨᱮ ᱠᱚᱢᱤ ᱢᱮᱱᱟᱜᱼᱟ, ᱫᱟᱨᱮ ᱨᱮ ᱨᱳᱜᱽ ᱢᱮᱱᱟᱜᱼᱟ, ᱜᱩᱡᱩᱜ ᱜᱮᱭᱟ᱾ ᱦᱚᱲᱢᱚ ᱨᱮ ᱟᱡᱟᱨ ᱟᱠᱟᱱᱟᱭ, ᱜᱩᱡᱩᱜ ᱜᱮᱭᱟᱭ᱾ ᱢᱮᱱᱠᱷᱟᱱ ᱱᱚᱣᱟ ᱵᱚᱦᱚᱜ ᱢᱚᱜᱚᱡᱽ ᱨᱮ ᱟᱹᱠᱤᱞ ᱜᱮᱭᱟᱱ ᱵᱟᱹᱱᱩᱜ ᱠᱷᱟᱱ ᱟᱢ ᱦᱚᱸᱢ ᱪᱟᱵᱟᱜ ᱜᱮᱭᱟ᱾ ᱢᱟ᱾